ᱥᱚᱜᱚᱨ ᱢᱟᱹᱭ, ᱱᱚᱰᱮ ᱟᱠᱷᱲᱟ ᱨᱮᱢ ᱦᱮᱡ ᱟᱠᱟᱱ ᱛᱟᱵᱚᱱᱟ, ᱢᱟᱱᱚᱛᱟᱱ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱᱟᱜ ᱢᱩᱴᱷᱟᱹᱱ ᱛᱷᱟᱯᱚᱱ ᱟᱠᱷᱲᱟ ᱨᱮ᱾ ᱟᱨ ᱱᱚᱰᱮ ᱦᱮᱡ ᱠᱟᱛᱮ ᱟᱢᱟᱜ ᱟᱹᱱᱟᱹᱭᱠᱟᱹᱣ ᱚᱠᱟ ᱞᱮᱠᱟ? ᱫᱚ ᱢᱮᱱᱛᱮ, ᱢᱟᱱᱮ ᱢᱤᱫ ᱠᱟᱛᱷᱟ ᱛᱮ ᱞᱟᱹᱭ ᱜᱟᱱᱚᱜᱼᱟ, ᱟᱹᱰᱤ ᱨᱟᱹᱥᱠᱟᱹ ᱠᱷᱚᱱᱟᱜ ᱦᱚᱸ ᱡᱩᱫᱤ ᱪᱮᱛᱟᱱ ᱡᱟᱦᱟᱸ ᱛᱟᱦᱮᱱᱟ, ᱚᱱᱟᱜᱮ᱾ ᱜᱚᱢᱠᱮᱭᱟᱜ ᱡᱟᱱᱟᱢ ᱫᱤᱱ ᱥᱟᱶᱛᱮ ᱱᱚᱜᱼᱚᱭ ᱛᱚ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱢᱟᱨᱟᱝ ᱢᱮ ᱢᱮᱱᱛᱮᱧ ᱢᱟᱱᱟᱣ, ᱟᱹᱰᱤ ᱛᱟᱭᱚᱢ ᱧᱟᱯᱟᱢ ᱦᱩᱭ ᱞᱮᱱᱟ ᱩᱯᱨᱩᱢ᱾ ᱚᱱᱟ ᱞᱟᱦᱟ ᱠᱷᱚᱱ ᱜᱮ ᱟᱭᱢᱟ ᱚᱞᱤᱧ ᱯᱟᱲᱦᱟᱣ ᱟᱠᱟᱫ ᱛᱟᱭᱟ᱾ ᱦᱮᱸ, ᱛᱚ, ᱚᱞ ᱯᱟᱲᱦᱟᱣ ᱟᱠᱟᱫ ᱟᱹᱧ ᱟᱨ ᱩᱱᱤ ᱦᱚᱲ ᱥᱟᱶᱛᱮ ᱧᱟᱯᱟᱢ᱾ ᱟᱨ ᱛᱮᱦᱮᱧ ᱟᱨᱦᱚᱸ ᱱᱚᱰᱮ ᱡᱟᱦᱟᱸ ᱛᱤᱱᱟᱹᱜ ᱟᱵᱚ ᱚᱱᱚᱞᱤᱭᱟᱹ ᱠᱚᱠᱚ ᱥᱮᱴᱮᱨ ᱠᱟᱱᱟ, ᱩᱱᱠᱩ ᱠᱚᱣᱟᱜ ᱟᱹᱰᱤ ᱦᱚᱲᱟᱜ ᱜᱤᱧ ᱯᱟᱲᱦᱟᱣ ᱟᱠᱟᱫ ᱛᱟᱠᱚᱣᱟ, ᱯᱟᱲᱦᱟᱣ ᱯᱟᱲᱦᱟᱣ ᱛᱮ ᱱᱚᱜᱼᱚᱭ ᱤᱧ ᱦᱟᱨᱟᱭᱮᱱᱟ ᱱᱩᱱ ᱢᱟᱨᱟᱝ᱾ ᱟᱨ ᱩᱱᱠᱩ ᱠᱚ ᱦᱚᱲ ᱥᱟᱶᱛᱮ ᱫᱩᱲᱩᱵ ᱯᱟᱱᱛᱮ ᱠᱟᱛᱮ, ᱢᱟᱱᱮ ᱪᱮᱫ ᱤᱧ ᱢᱮᱱᱟ, ᱢᱤᱫᱴᱟᱝ ᱪᱷᱚᱵᱤ ᱟᱨ ᱥᱮᱨᱮᱧ ᱩᱱᱠᱩ ᱠᱚ ᱟᱸᱡᱚᱢ ᱟᱠᱚ, ᱢᱟᱱᱮ ᱱᱚᱣᱟ ᱠᱷᱚᱱᱟᱜ ᱢᱟᱨᱟᱝ ᱡᱤᱱᱤᱥ ᱫᱚ ᱟᱨ ᱤᱧᱟᱹᱜ ᱡᱤᱭᱚᱱ ᱨᱮ ᱪᱮᱫ ᱦᱚᱸ ᱵᱟᱭ ᱦᱩᱭ ᱫᱟᱲᱮᱭᱟᱜᱼᱟ᱾ ᱟᱨ ᱢᱤᱫᱴᱟᱝ ᱠᱩᱠᱞᱤ, ᱡᱮ ᱵᱟᱰᱟᱭᱟᱵᱚᱱ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱫᱚ ᱟᱵᱚ ᱞᱟᱹᱭ ᱞᱟᱠᱪᱟᱨ, ᱥᱮᱨᱣᱟ ᱵᱟᱧᱪᱟᱣ ᱤᱫᱤ ᱠᱟᱛᱮ ᱟᱹᱰᱤ ᱜᱟᱱ ᱚᱞ ᱢᱮᱱᱟᱜ ᱛᱟᱭᱟ᱾ ᱟᱨ ᱟᱢ ᱫᱚ ᱮᱱᱮᱡ ᱥᱮᱨᱮᱧ, ᱮᱠᱴᱤᱝ ᱥᱟᱶ ᱡᱚᱲᱟᱣ ᱢᱮᱱᱟᱜ ᱢᱮᱭᱟ᱾ ᱟᱨ ᱱᱤᱛ ᱦᱚᱸ ᱟᱢ ᱫᱚ ᱡᱩᱣᱟᱹᱱ ᱠᱚ ᱥᱟᱶ, ᱢᱟᱱᱮ, ᱡᱩᱣᱟᱹᱱ ᱠᱚ ᱛᱟᱹᱨᱤ ᱨᱮᱢ ᱯᱟᱲᱟᱜ ᱠᱟᱱ ᱛᱟᱵᱚᱱᱟ᱾ ᱟᱫᱚ ᱱᱤᱛᱚᱜ ᱧᱮᱞᱚᱜ ᱠᱟᱱᱟ ᱱᱟᱦᱟᱜ ᱚᱠᱛᱮ ᱨᱮ ᱟᱵᱚᱨᱮᱱ ᱡᱩᱣᱟᱹᱱ ᱠᱚ, ᱵᱤᱥᱮᱥ ᱠᱟᱭᱛᱮ ᱡᱩᱣᱟᱹᱱ ᱠᱚ ᱟᱵᱚᱣᱟᱜ ᱥᱮᱨᱣᱟ ᱮᱱᱮᱡ ᱥᱮᱨᱮᱧ ᱠᱷᱚᱱ ᱠᱚ ᱰᱟᱭᱵᱷᱟᱨᱴᱚᱜ ᱠᱟᱱ ᱛᱟᱵᱚᱱᱟ᱾ ᱟᱨ ᱪᱮᱫ ᱩᱱᱠᱩ ᱤᱫᱤ ᱠᱟᱛᱮ ᱟᱢ ᱪᱮᱫ ᱮᱢ ᱞᱟᱹᱭᱟ? ᱟᱨ ᱪᱮᱫ? ᱩᱱᱠᱩ ᱠᱚ ᱤᱫᱤ ᱠᱟᱛᱮ ᱫᱚ ᱤᱧ ᱦᱚᱸ ᱚᱨᱠᱮᱥᱴᱨᱟ ᱨᱤᱧ ᱥᱮᱨᱮᱧ ᱵᱟᱲᱟᱭᱮᱫ ᱜᱮᱭᱟ᱾ ᱦᱮᱸ ᱥᱮ? ᱱᱚᱣᱟ ᱢᱮᱱ ᱞᱮᱠᱷᱟᱱ ᱫᱚ ᱟᱹᱰᱤ ᱢᱟᱨᱟᱝ ᱛᱮ ᱢᱮᱱᱚᱜᱚᱜᱼᱟ᱾ ᱛᱚ ᱢᱤᱫᱴᱟᱝ ᱠᱟᱛᱷᱟᱧ ᱢᱮᱱᱟ ᱡᱮ ᱱᱤᱡᱮᱨᱟᱜ ᱨᱮᱦᱮᱫ ᱵᱟᱹᱜᱤ ᱫᱚ ᱩᱪᱤᱛ ᱵᱟᱝ ᱠᱟᱱᱟ᱾ ᱤᱧ ᱡᱟᱦᱟᱸ ᱞᱮᱠᱟ ᱮᱴᱟᱜ ᱨᱚᱠᱚᱢᱟᱜ ᱥᱮᱨᱮᱧ ᱠᱚᱧ ᱥᱮᱨᱮᱧᱟ, ᱚᱱᱠᱟᱜᱮ ᱟᱵᱚᱣᱟᱜ ᱥᱟᱶᱛᱟ ᱨᱮᱱᱟᱜ ᱞᱟᱭᱼᱞᱟᱠᱪᱟᱨ ᱨᱮᱱᱟᱜ ᱥᱮᱨᱮᱧ ᱦᱚᱸᱧ ᱥᱮᱨᱮᱧᱟ᱾ ᱦᱮᱸ ᱥᱮ? ᱛᱚ ᱥᱟᱱᱟᱢ ᱠᱚ ᱚᱱᱟᱜᱤᱧ ᱢᱮᱛᱟ ᱠᱚᱣᱟ, ᱱᱤᱛᱚᱜ ᱫᱚᱢᱮ ᱦᱟᱸᱰᱮ ᱱᱟᱰᱮ ᱧᱮᱞᱚᱜ ᱠᱟᱱᱟ, ᱪᱷᱟᱯᱚᱞ ᱮᱱᱮᱡ ᱠᱚ ᱟᱨ ᱠᱚ᱾ ᱴᱷᱤᱠ ᱜᱮᱭᱟ, ᱮᱱᱮᱡ ᱯᱮ, ᱤᱧ ᱢᱮᱱᱠᱷᱟᱱ ᱜᱟᱱᱚᱜ ᱡᱟᱭᱜᱟ ᱨᱮ ᱚᱱᱟ ᱠᱚ ᱮᱱᱮᱡ ᱦᱩᱭᱩᱜᱼᱟ᱾ ᱦᱮᱸ, ᱢᱟᱱᱮ ᱡᱟᱦᱟᱸ ᱴᱷᱮᱱ ᱵᱟᱝ ᱜᱟᱱᱚᱜᱼᱟ, ᱚᱸᱰᱮ ᱫᱚ ᱮᱱᱮᱡ ᱵᱟᱝ ᱜᱟᱱᱚᱜᱼᱟ᱾ ᱩᱱᱟᱹᱜ ᱫᱷᱟᱹᱵᱤᱡ ᱜᱮ ᱛᱟᱦᱮᱸ ᱫᱚᱨᱠᱟᱨ ᱚᱱᱟ ᱫᱚ᱾ ᱱᱤᱛᱚᱜ ᱟᱹᱰᱤᱴᱟ ᱜᱮ ᱥᱚᱲᱚ ᱵᱚᱫᱚᱞ ᱠᱟᱱᱟ᱾ ᱢᱮᱱᱠᱷᱟᱱ ᱤᱧ ᱫᱚ ᱢᱤᱫᱴᱟᱝ ᱡᱟᱭᱜᱟ ᱨᱮ ᱡᱮᱢᱚᱱ ᱫᱚᱝ ᱟᱠᱷᱲᱟ ᱨᱮᱦᱚᱸ ᱡᱩᱫᱤ ᱟᱢ ᱡᱩᱫᱤ ᱵᱚᱠᱥ ᱪᱟᱹᱞᱩ ᱠᱟᱛᱮᱢ ᱮᱱᱮᱡᱟ, ᱚᱱᱟ ᱦᱚᱸ ᱩᱪᱤᱛ ᱵᱟᱝ ᱠᱟᱱᱟ᱾ ᱥᱤᱥᱴᱮᱢ ᱜᱮ ᱤᱫᱤ ᱢᱮᱭᱟᱭ, ᱦᱚᱨᱮ ᱩᱫᱩᱜ ᱤᱫᱤᱭᱟᱢᱟ, ᱚᱱᱟ ᱟᱛᱳ ᱛᱮ ᱥᱮ ᱚᱱᱟ ᱡᱟᱭᱜᱟ ᱛᱮ ᱥᱮᱴᱮᱨᱚᱜᱼᱟ᱾ ᱟᱭᱢᱟ ᱠᱟᱛᱷᱟ ᱨᱟᱠᱟᱵ ᱞᱮᱱᱟ ᱡᱮ ᱪᱮᱫᱟᱜ ᱚᱨᱠᱮᱥᱴᱟᱨ ᱠᱚ ᱠᱚᱨᱟᱣᱮᱫᱼᱟ᱾ ᱟᱪᱪᱷᱟ, ᱟᱵᱚ ᱢᱟ ᱩᱱ ᱫᱚ ᱚᱠᱚᱭᱮ ᱛᱟᱦᱮᱸ ᱠᱟᱱᱟ? ᱩᱱ ᱫᱚ GPS ᱮ ᱛᱟᱦᱮᱸ ᱠᱟᱱᱟ᱾ ᱚᱠᱚᱭ GPS? Gomasta Prasad Soren. ᱦᱮᱸ ᱥᱮ? ᱛᱚ ᱱᱚᱣᱟ ᱫᱚ ᱟᱭᱢᱟ ᱡᱟᱭᱜᱟ ᱨᱮᱜᱮ ᱱᱚᱝᱠᱟ ᱧᱮᱞᱚᱜᱼᱟ ᱡᱮ ᱯᱮᱲᱟ ᱠᱚ ᱚᱲᱟᱜ ᱨᱮ ᱫᱚᱦᱚ ᱠᱚ ᱡᱩᱫᱤ ᱵᱟᱝ ᱦᱩᱭᱩᱜ ᱠᱟᱱ ᱠᱷᱟᱡ, ᱪᱚᱞᱚ ᱱᱚᱣᱟ ᱵᱚᱱ ᱤᱭᱟᱹ᱾ ᱢᱟᱱᱚᱛᱟᱱ ᱚᱱᱚᱬᱦᱤᱭᱟᱹ ᱚᱥᱤᱛ ᱥᱚᱨᱮᱱ, ᱟᱭᱢᱟ ᱜᱩᱱ ᱢᱟᱱᱟᱣ ᱥᱟᱨᱦᱟᱣ᱾ ᱱᱩᱭ ᱡᱟᱦᱟᱸ ᱡᱚᱠᱷᱮᱡ ᱵᱟᱸᱠᱩᱲᱟ ᱢᱮᱰᱤᱠᱮᱞ ᱠᱚᱞᱮᱡᱽ ᱨᱮ ᱯᱟᱲᱦᱟᱜ, ᱚᱱᱟ ᱥᱚᱢᱚᱭ ᱤᱧ ᱨᱮᱱ ᱢᱤᱫᱴᱮᱱ ᱜᱟᱛᱮ ᱪᱤᱛᱛᱚᱨᱚᱧᱡᱚᱱ ᱦᱟᱸᱥᱫᱟ᱾ ᱟᱪᱪᱷᱟ, ᱟᱨ ᱢᱤᱫᱴᱟᱝ ᱠᱟᱛᱷᱟ, ᱱᱚᱜᱼᱚᱭ ᱫᱚ ᱡᱩᱱ ᱪᱟᱸᱫᱚ ᱵᱚᱞᱚ ᱟᱠᱟᱱ ᱛᱟᱵᱚᱱᱟ᱾ ᱡᱩᱱ ᱪᱟᱸᱫᱚ ᱢᱟᱱᱮ ᱜᱮ ᱦᱩᱞ ᱪᱟᱸᱫᱚ ᱠᱟᱱᱟ᱾ ᱟᱫᱚ ᱟᱹᱰᱤ ᱜᱟᱱ ᱴᱚᱴᱷᱟ ᱨᱮ ᱦᱩᱞ ᱟᱠᱷᱲᱟ ᱥᱟᱯᱲᱟᱜᱼᱟ᱾ ᱟᱫᱚ ᱚᱱᱠᱟᱱ ᱥᱟᱱᱛᱟᱲ ᱦᱩᱞ ᱟᱠᱷᱲᱟ ᱨᱮ ᱥᱟᱯᱲᱟᱣ ᱨᱮ ᱚᱠᱟ ᱞᱮᱠᱟᱱ ᱮᱱᱮᱡ ᱥᱮᱨᱮᱧ ᱥᱟᱯᱲᱟᱣ ᱞᱮᱠᱷᱟᱱ ᱜᱟᱱᱚᱜᱼᱟ? ᱮᱱᱮᱡ ᱚᱠᱟ ᱚᱠᱟ ᱠᱟᱜᱚᱡᱽ ᱪᱚᱝ ᱨᱮ ᱡᱮ ᱠᱩᱞ ᱞᱮᱫᱟ, ᱢᱮᱱᱠᱷᱟᱱ ᱵᱟᱝ ᱠᱚ ᱪᱷᱟᱯᱟ ᱟᱠᱟᱫ ᱛᱟᱭᱟ᱾ ᱢᱮᱱ ᱠᱚ ᱚᱱᱚᱬᱦᱮ, ᱚᱱᱟ ᱫᱚ ᱡᱚᱛᱚ ᱦᱚᱲ ᱠᱚ ᱚᱞ ᱫᱟᱲᱮᱭᱟᱜᱼᱟ᱾ ᱚᱱᱚᱞ, ᱜᱚᱫᱽᱫᱚ ᱪᱟᱭ᱾ ᱟᱫᱚ ᱤᱧ ᱫᱚ ᱵᱟᱝ, ᱚᱱᱠᱟ ᱫᱚ ᱵᱟᱝ᱾ ᱱᱚᱰᱮ ᱫᱚ ᱡᱟᱦᱟᱸ ᱜᱮ ᱡᱟᱦᱟᱸᱭ ᱚᱞ ᱫᱟᱲᱮᱭᱟᱜᱼᱟ, ᱵᱷᱮᱡᱟ ᱟᱢ ᱫᱚ ᱟᱹᱜᱩ ᱢᱮᱛᱟᱭ ᱢᱮ, ᱟᱨ ᱵᱟᱠᱷᱟᱱ ᱡᱟᱦᱟᱸ ᱨᱮᱢ ᱦᱤᱡᱩᱜᱼᱟ, ᱩᱱ ᱥᱚᱢᱚᱭ ᱱᱟᱦᱟᱜ ᱟᱹᱜᱩ ᱛᱚᱨᱟᱭ ᱛᱟᱭ ᱢᱮ᱾ ᱟᱫᱚ ᱚᱱᱟ ᱵᱟᱨᱭᱟ ᱚᱱᱚᱬᱦᱮ ᱥᱟᱹᱨᱤ ᱜᱮ ᱦᱮᱡ ᱟᱹᱫᱤᱧᱟ᱾ ᱟᱨ ᱩᱱ ᱫᱚ ᱥᱩᱥᱟᱹᱨ ᱰᱟᱦᱟᱨ ᱨᱮ ᱢᱤᱱᱟᱹᱧᱟ᱾ ᱛᱟᱠ ᱫᱚ ᱚᱱᱟ ᱧᱟᱢ ᱠᱮᱫ ᱥᱟᱶᱛᱮ ᱥᱩᱥᱟᱹᱨ ᱰᱟᱦᱟᱨ ᱠᱷᱚᱱ ᱤᱧ ᱫᱚᱠᱚ ᱚᱪᱚᱜ ᱠᱤᱫᱤᱧᱟ᱾ ᱟᱫᱚ ᱱᱟᱣᱟ ᱱᱟᱦᱟᱜ ᱠᱩᱨᱩᱢᱩᱴᱩ ᱦᱩᱭᱱᱟ ᱛᱮᱛᱨᱮ᱾ ᱚᱱᱟ ᱫᱚ 1976 ᱥᱟᱞ᱾ ᱟᱫᱚ ᱟᱹᱰᱤ ᱢᱟᱧ ᱞᱟᱹᱭ ᱟᱫᱮ, ᱟᱢᱟᱜ ᱚᱱᱚᱬᱦᱮ ᱧᱟᱢ ᱠᱟᱹᱫᱟᱹᱧ, ᱟᱹᱰᱤ ᱨᱟᱹᱥᱠᱟᱹ ᱨᱮᱭᱟᱜ ᱠᱟᱛᱷᱟ, ᱱᱚᱣᱟ ᱨᱮ ᱩᱪᱷᱟᱹᱱᱚᱜᱼᱟ᱾ ᱟᱨ ᱠᱟᱜᱚᱡᱽ ᱢᱟ ᱤᱧ ᱛᱤᱨᱮ ᱵᱟᱹᱱᱩᱜ᱾ ᱟᱫᱚ ᱱᱟᱣᱟ ᱠᱟᱜᱚᱡᱽ ᱦᱩᱭᱱᱟ ᱛᱮᱛᱨᱮ, ᱚᱱᱟ ᱟᱨᱦᱚᱸᱧ ᱪᱤᱴᱷᱤ ᱟᱫᱮᱭᱟ ᱡᱮ ᱱᱚᱣᱟ ᱨᱮ ᱟᱢᱟᱜ ᱚᱱᱟ ᱠᱤᱱ ᱚᱱᱚᱬᱦᱮ ᱡᱩᱫᱤ ᱪᱷᱟᱯᱟ ᱟᱢᱮᱢ ᱨᱮᱵᱮᱱᱟ, ᱛᱟᱦᱚᱞᱮ ᱟᱹᱰᱤᱧ ᱠᱩᱥᱤ ᱠᱚᱜᱼᱟ᱾ ᱩᱱᱤ ᱢᱟ ᱟᱹᱰᱤ ᱨᱟᱹᱥᱠᱟᱹᱭᱮᱱ᱾ ᱱᱚᱜᱼᱚᱭ ᱟᱹᱞᱤᱧᱟᱜ ᱪᱤᱴᱷᱤ ᱚᱞ ᱟᱨ ᱚᱯᱚᱞ, ᱚᱞ ᱟᱨ ᱚᱯᱚᱞ ᱚᱱᱚᱬᱦᱤᱭᱟᱹ ᱚᱥᱤᱛ ᱥᱚᱨᱮᱱ ᱟᱨ ᱢᱮᱰᱤᱠᱮᱞ ᱠᱚᱞᱮᱡᱽ ᱨᱮᱱ ᱪᱷᱟᱛᱨᱚ, ᱛᱟᱭᱚᱢ ᱛᱮ MBBS ᱠᱟᱱᱟᱭ, MD ᱠᱟᱱᱟ, ᱢᱟᱨᱟᱝ ᱰᱟᱠᱛᱟᱨᱮ ᱦᱩᱭ ᱠᱟᱱᱟ, ᱢᱮᱱᱠᱷᱟᱱ ᱱᱤᱛ ᱦᱚᱸ ᱟᱹᱞᱤᱧᱟᱜ ᱚᱱᱟ ᱥᱟᱹᱜᱟᱹᱭ, ᱵᱚᱭᱦᱟ ᱥᱟᱹᱜᱟᱹᱭ ᱥᱟᱹᱨᱤᱜᱮ ᱢᱮᱱᱟᱜᱼᱟ᱾ ᱚᱱᱚᱬᱦᱤᱭᱟᱹ ᱰᱚᱜᱚᱨ ᱢᱟᱹᱭ, ᱟᱹᱰᱤ ᱫᱟᱢᱟᱱ ᱫᱟᱢᱟᱱ ᱠᱟᱛᱷᱟᱢ ᱞᱟᱹᱭ ᱠᱮᱫ ᱛᱟᱵᱚᱱᱟ᱾ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱨᱟᱹᱥᱠᱟᱹ, ᱟᱹᱰᱤ ᱜᱚᱨᱚᱵᱤᱧ ᱟᱹᱭᱠᱟᱹᱣ᱾